ᱵᱷᱚᱭᱮᱥ ᱚᱯᱷ ᱠᱮᱨᱟᱞ ᱨᱮ ᱥᱟᱱᱟᱢ ᱠᱚ ᱥᱟᱹᱜᱩᱱ ᱫᱟᱨᱟᱢ ᱥᱟᱶᱛᱮ ᱞᱟᱥᱟᱲᱦᱮᱫ ᱡᱚᱦᱟᱨ᱾ ᱤᱧ ᱜᱮ ᱦᱤᱢᱟᱝᱥᱩ ᱥᱚᱨᱮᱱ᱾ ᱛᱤᱦᱤᱧ ᱫᱚ ᱟᱯᱮ ᱠᱚ ᱛᱟᱞᱟᱨᱮ ᱟᱨᱦᱚᱸ ᱫᱚᱦᱲᱟ ᱠᱟᱭᱛᱮ ᱱᱟᱣᱟ ᱵᱤᱪᱟᱹᱨ ᱟᱛᱮᱧ ᱥᱟᱢᱟᱝ ᱠᱮᱜᱼᱟ᱾ ᱛᱤᱦᱤᱧᱟᱜ ᱥᱟᱛᱟᱢ ᱫᱚ ᱦᱩᱭᱩᱜ ᱠᱟᱱᱟ, ᱛᱤᱦᱤᱧ ᱟᱵᱚ ᱥᱟᱱᱟᱢ ᱦᱚᱲ ᱵᱚᱱ ᱵᱟᱰᱟᱭᱮᱫ ᱜᱮᱭᱟ ᱥᱳᱥᱟᱞ ᱢᱤᱰᱤᱭᱟ ᱛᱟᱞᱟᱛᱮ ᱡᱷᱟᱲᱠᱷᱚᱸᱰ ᱯᱚᱱᱚᱛ ᱨᱮ ᱢᱤᱫ ᱠᱚᱝᱜᱨᱮᱥ ᱱᱮᱛᱟ, ᱡᱟᱦᱟᱸᱭ ᱫᱚ ᱨᱟᱦᱩᱞ ᱜᱟᱱᱫᱷᱤ, ᱱᱩᱭ ᱜᱚᱢᱠᱮ ᱥᱮᱴᱮᱨ ᱞᱮᱱᱟ ᱟᱨ ᱟᱭᱟᱜ ᱥᱚᱵᱷᱟ ᱨᱮ ᱱᱩᱭ ᱜᱚᱢᱠᱮ ᱨᱟᱦᱩᱞ ᱜᱟᱱᱫᱷᱤ ᱟᱹᱫᱤᱵᱟᱹᱥᱤ ᱠᱚᱣᱟᱜ ᱥᱟᱨᱱᱟ ᱠᱳᱰ ᱫᱮᱱᱟ ᱦᱚᱜᱟ ᱟᱣᱟᱡᱽ ᱮ ᱨᱟᱠᱟᱵ ᱟᱠᱟᱫᱼᱟ᱾ ᱚᱱᱟ ᱞᱟᱹᱜᱤᱫ ᱛᱮ ᱱᱤᱛᱚᱜ ᱟᱹᱫᱤᱵᱟᱹᱥᱤ ᱥᱚᱢᱟᱡᱽ ᱨᱮ ᱟᱹᱰᱤ ᱛᱮᱫ ᱪᱚᱨᱪᱟ ᱮᱛᱚᱦᱚᱵ ᱟᱠᱟᱱᱟ᱾ ᱛᱚ, ᱱᱚᱣᱟ ᱥᱟᱨᱱᱟ ᱫᱷᱚᱨᱚᱢ ᱠᱳᱰ ᱨᱮᱱᱟᱜ ᱞᱟᱹᱲᱦᱟᱹᱭ ᱢᱤᱫ ᱞᱮᱠᱟ ᱫᱚ ᱨᱟᱡᱽᱱᱤᱛᱤ ᱢᱩᱫᱽᱫᱟ ᱨᱮᱦᱚᱸ ᱥᱟᱢᱟᱝ ᱮᱱᱟ᱾ ᱱᱚᱣᱟ ᱫᱚ ᱟᱹᱰᱤ ᱨᱟᱹᱥᱠᱟᱹᱡᱚᱱᱚᱠ ᱠᱟᱛᱷᱟ ᱠᱟᱱ ᱜᱮᱭᱟ, ᱪᱮᱫᱟᱜ ᱥᱮ ᱛᱮᱦᱮᱧ ᱟᱹᱰᱤᱜᱟᱱ ᱟᱹᱫᱤᱵᱟᱹᱥᱤ MLA, MP ᱢᱮᱱᱟᱜ ᱠᱚᱣᱟ ᱵᱤᱵᱷᱤᱱᱱᱚ ᱨᱟᱡᱽᱱᱳᱭᱛᱤᱠ ᱫᱚᱞ ᱨᱮ, ᱢᱮᱱᱠᱷᱟᱱ ᱟᱹᱫᱤᱵᱟᱹᱥᱤᱭᱟᱜ ᱱᱚᱣᱟ ᱥᱟᱨᱱᱟ ᱫᱷᱚᱨᱚᱢ ᱠᱳᱰ ᱞᱟᱹᱜᱤᱫ ᱚᱠᱚᱭ ᱟᱹᱫᱤᱵᱟᱹᱥᱤ MLA ᱦᱚᱸ ᱱᱤᱛ ᱦᱟᱹᱵᱤᱡ ᱟᱣᱟᱡᱽ ᱵᱟᱝ ᱠᱚ ᱨᱟᱠᱟᱵ ᱟᱠᱟᱫᱟ᱾ ᱮᱸᱰᱮᱠᱷᱟᱱ ᱢᱤᱫ ᱪᱷᱟᱹᱛᱤᱠ ᱡᱟᱹᱛᱤ ᱨᱟᱦᱩᱞ ᱜᱟᱱᱫᱷᱤ ᱱᱚᱝᱠᱟᱱ ᱟᱣᱟᱡᱽ ᱠᱟᱛᱷᱟ ᱫᱚ ᱟᱹᱰᱤ ᱟᱵᱚ ᱛᱟᱞᱟᱨᱮ ᱟᱹᱰᱤ ᱨᱟᱹᱥᱠᱟᱹᱡᱚᱱᱚᱠ, ᱟᱹᱰᱤ ᱥᱟᱨᱦᱟᱣᱡᱚᱱᱚᱠ ᱠᱟᱛᱷᱟ ᱠᱟᱱ ᱜᱮᱭᱟ᱾ ᱛᱚ, ᱚᱱᱟ ᱞᱟᱹᱜᱤᱫ ᱛᱮ ᱱᱩᱭ ᱨᱟᱦᱩᱞ ᱜᱟᱱᱫᱷᱤ ᱱᱚᱣᱟ ᱟᱣᱟᱡᱽ ᱨᱟᱠᱟᱵ ᱞᱟᱹᱜᱤᱫ ᱟᱹᱰᱤ ᱜᱩᱱᱢᱟᱱ ᱥᱟᱨᱦᱟᱣ ᱤᱧ ᱪᱟᱞᱟᱭ ᱠᱟᱱᱟ᱾ ᱛᱚ, ᱛᱤᱦᱤᱧ ᱟᱵᱚ ᱥᱟᱱᱟᱢ ᱟᱹᱫᱤᱵᱟᱹᱥᱤ ᱜᱮ ᱱᱩᱭ ᱨᱟᱦᱩᱞ ᱜᱟᱱᱫᱷᱤ ᱵᱚᱱ ᱥᱟᱨᱦᱟᱣ ᱠᱟᱱᱟ, ᱥᱮ ᱨᱟᱦᱩᱞ ᱜᱟᱱᱫᱷᱤ ᱥᱳᱥᱟᱞ ᱢᱤᱰᱤᱭᱟ ᱛᱟᱞᱟᱛᱮ ᱡᱤᱱᱫᱟᱵᱟᱫᱽ ᱦᱚᱸᱵᱚᱱ ᱨᱚᱲ ᱨᱟᱠᱟᱵ ᱮᱫᱟ᱾ ᱛᱚ, ᱱᱚᱣᱟ ᱤᱫᱤ ᱠᱟᱛᱮᱫ ᱜᱮ ᱟᱯᱮ ᱠᱚ ᱛᱟᱞᱟᱨᱮ ᱵᱤᱪᱟᱹᱨᱤᱧ ᱥᱟᱢᱟᱝᱟ᱾ ᱛᱤᱦᱤᱧ ᱱᱩᱭ ᱨᱟᱦᱩᱞ ᱜᱟᱱᱫᱷᱤ ᱡᱟᱦᱟᱸ ᱞᱮᱠᱟ ᱠᱚᱝᱜᱨᱮᱥ ᱫᱚᱞ ᱨᱮᱱ ᱥᱮ ᱠᱚᱝᱜᱨᱮᱥ ᱯᱟᱨᱴᱤ ᱨᱮᱱ ᱦᱚᱸ ᱯᱟᱨᱞᱟᱢᱮᱱᱴ ᱨᱮ ᱥᱚᱝᱥᱚᱫ ᱢᱮᱱᱟᱜ ᱠᱚᱛᱟᱭᱟ, ᱢᱮᱱᱫᱚ MP ᱢᱮᱱᱟᱜ ᱠᱚᱛᱟᱭᱟ, ᱢᱮᱱᱠᱷᱟᱱ ᱥᱟᱹᱨᱤᱜᱮ ᱡᱩᱫᱤ ᱥᱟᱨᱱᱟ ᱫᱷᱚᱨᱚᱢ ᱠᱳᱰ ᱧᱟᱢ ᱞᱟᱹᱜᱤᱫ ᱮ ᱟᱣᱟᱡᱽ ᱮ ᱨᱟᱠᱟᱵ ᱮᱫᱟᱭ, ᱥᱮ ᱱᱤᱛ ᱟᱡ ᱟᱹᱫᱤᱵᱟᱹᱥᱤ ᱛᱟᱞᱟᱨᱮ ᱟᱥᱟᱥ ᱮᱢᱚᱜ ᱠᱟᱱᱟᱭ, ᱢᱮᱱᱠᱷᱟᱱ ᱱᱤᱦᱟᱹᱛ ᱱᱩᱭ ᱜᱚᱢᱠᱮ ᱟᱡ ᱨᱮᱱ MP ᱠᱚ ᱯᱟᱨᱞᱟᱢᱮᱱᱴ ᱨᱮ ᱥᱮ ᱥᱚᱝᱥᱚᱫ ᱨᱮ ᱠᱟᱛᱷᱟ ᱠᱚ ᱫᱚᱦᱚᱭ ᱢᱟ ᱥᱟᱨᱱᱟ ᱫᱷᱚᱨᱚᱢ ᱞᱟᱹᱜᱤᱫ᱾ ᱮᱸᱰᱮᱠᱷᱟᱱ ᱟᱵᱚ ᱱᱩᱭ ᱜᱚᱢᱠᱮ ᱯᱩᱨᱟᱹᱯᱩᱨᱤ ᱟᱵᱚ ᱵᱚᱱ ᱥᱟᱨᱦᱟᱣᱮᱭᱟ ᱥᱮᱵᱚᱱ ᱥᱟᱯᱳᱨᱴᱮᱭᱟ᱾ ᱛᱚ, ᱛᱤᱦᱤᱧ ᱡᱟᱦᱟᱸ ᱥᱳᱥᱟᱞ ᱢᱤᱰᱤᱭᱟ ᱛᱟᱞᱟᱛᱮ ᱤᱧ ᱧᱮᱞ ᱠᱮᱜᱼᱟᱹᱧ, ᱦᱳ ᱥᱟᱱᱛᱟᱞᱤ ᱱᱤᱭᱩᱡᱽ, ᱡᱟᱦᱟᱸ ᱫᱚ ᱨᱚᱢᱮᱥ ᱥᱚᱨᱮᱱ ᱜᱚᱢᱠᱮ ᱱᱚᱣᱟ ᱥᱟᱨᱱᱟ ᱫᱷᱚᱨᱚᱢ ᱵᱟᱠᱷᱨᱟ ᱛᱮ ᱨᱟᱦᱩᱞ ᱜᱟᱱᱫᱷᱤ ᱨᱮᱱᱟᱜ ᱠᱤᱪᱷᱩ ᱜᱟᱱ ᱠᱟᱛᱷᱟ ᱟᱡ ᱵᱤᱪᱟᱹᱨ ᱟᱠᱟᱨ ᱛᱮ ᱥᱟᱢᱟᱝ ᱠᱟᱜᱼᱟ, ᱡᱟᱦᱟᱸ ᱫᱚ ᱟᱵᱚᱨᱮᱱ ᱨᱟᱥᱴᱨᱚᱯᱚᱛᱤ ᱱᱤᱛ ᱵᱷᱟᱨᱚᱛ ᱨᱮᱱ ᱯᱨᱮᱥᱤᱰᱮᱱᱴ ᱢᱮᱱᱟᱭᱟ, ᱢᱮᱱᱠᱷᱟᱱ ᱱᱩᱭ ᱫᱨᱳᱯᱚᱫᱤ ᱢᱩᱨᱢᱩ ᱱᱤᱛ ᱦᱟᱹᱵᱤᱡ ᱛᱮ ᱥᱟᱨᱱᱟ ᱫᱷᱚᱨᱚᱢ ᱞᱟᱹᱜᱤᱫ ᱠᱳᱱᱳ ᱟᱣᱟᱡᱽ ᱵᱟᱭ ᱨᱟᱠᱟᱵ ᱞᱮᱜᱼᱟ᱾ ᱢᱤᱫ ᱞᱮᱠᱟᱛᱮ ᱱᱩᱭ ᱜᱚᱢᱠᱮᱭ ᱵᱤᱪᱟᱹᱨ ᱟᱠᱟᱫᱼᱟ, ᱥᱟᱹᱨᱤᱜᱮ ᱛᱮᱦᱮᱧ ᱟᱹᱫᱤᱵᱟᱹᱥᱤ ᱠᱚ MLA, MP ᱛᱟᱦᱮᱱ ᱛᱩᱞᱩᱡ ᱱᱚᱝᱠᱟᱱ ᱟᱣᱟᱡᱽ ᱵᱟᱠᱚ ᱨᱟᱠᱟᱵᱮᱜᱼᱟ᱾ ᱛᱚ ᱚᱱᱟ ᱛᱟᱞᱟᱨᱮ ᱱᱩᱭ ᱦᱚᱸ ᱥᱟᱱᱛᱟᱞᱤ ᱱᱤᱭᱩᱡᱽ ᱪᱟᱦᱮ ᱨᱚᱢᱮᱥ ᱥᱚᱨᱮᱱ ᱜᱚᱢᱠᱮ ᱡᱟᱦᱟᱸ ᱟᱣᱟᱡᱽ ᱥᱮ ᱡᱟᱦᱟᱸ ᱵᱤᱪᱟᱹᱨᱮ ᱥᱟᱢᱟᱝ ᱠᱟᱜᱼᱟ ᱥᱟᱞᱠᱷᱟᱱ ᱢᱩᱨᱢᱩ ᱪᱮᱛᱟᱱ, ᱱᱚᱣᱟ ᱥᱟᱞᱠᱷᱟᱱ ᱢᱩᱨᱢᱩ ᱪᱮᱛᱟᱱ ᱵᱤᱪᱟᱹᱨ ᱨᱮ ᱠᱤᱪᱷᱩ ᱜᱟᱱ ᱥᱮ ᱦᱩᱰᱤᱧ ᱫᱷᱟᱨᱟ ᱟᱹᱰᱤ ᱤᱱᱰᱟᱭᱨᱮᱠᱴ ᱵᱷᱟᱵᱽ ᱠᱟᱛᱷᱟ ᱩᱡᱽᱡᱚ ᱫᱚᱦᱚ ᱠᱟᱛᱮᱫ ᱱᱩᱭ ᱥᱟᱞᱠᱷᱟᱱ ᱢᱩᱨᱢᱩ ᱪᱮᱛᱟᱱ ᱢᱤᱫ ᱨᱚᱠᱚᱢ ᱮᱴᱟᱠ ᱥᱮ ᱟᱠᱨᱚᱢᱚᱱ ᱟᱠᱟᱫᱮᱭᱟ, ᱡᱟᱦᱟᱸ ᱫᱚ ᱱᱩᱭ ᱥᱟᱞᱠᱷᱟᱱ ᱢᱩᱨᱢᱩ ᱜᱚᱢᱠᱮ ᱱᱩᱭ ᱨᱟᱦᱩᱞ ᱜᱟᱱᱫᱷᱤ ᱡᱟᱦᱟᱸ ᱥᱟᱨᱱᱟ ᱫᱷᱚᱨᱚᱢ ᱠᱳᱰ ᱫᱮᱱᱟ ᱦᱟᱜᱚ ᱟᱣᱟᱡᱽ ᱮ ᱨᱟᱠᱟᱵ ᱞᱮᱫᱟᱭ, ᱱᱚᱣᱟ ᱨᱮ ᱱᱩᱭ ᱯᱟᱹᱨᱥᱤ ᱡᱤᱛᱠᱟᱹᱨᱤᱭᱟᱹ ᱫᱤᱥᱚᱢ ᱜᱚᱢᱠᱮ ᱥᱟᱞᱠᱷᱟᱱ ᱢᱩᱨᱢᱩ ᱱᱤᱭᱟᱹ ᱜᱮ ᱞᱟᱹᱭ ᱞᱮᱫᱼᱟ ᱡᱮ ᱛᱮᱦᱮᱧ ᱨᱟᱦᱩᱞ ᱜᱟᱱᱫᱷᱤ ᱡᱩᱫᱤ ᱥᱟᱨᱱᱟ ᱫᱷᱚᱨᱚᱢ ᱠᱳᱰ ᱥᱟᱹᱨᱤᱜᱮᱭ ᱠᱷᱚᱡᱽ ᱠᱟᱱᱟ ᱟᱹᱫᱤᱵᱟᱹᱥᱤ ᱠᱚ ᱧᱟᱢ ᱢᱟ, ᱮᱸᱰᱮᱠᱷᱟᱱ ᱟᱡ ᱨᱮᱱ ᱦᱚᱸ ᱥᱚᱝᱥᱚᱫ ᱨᱮ ᱢᱮᱱᱟᱜ ᱠᱚ ᱛᱟᱭᱟ᱾ ᱛᱚ ᱱᱩᱠᱩ ᱥᱚᱝᱥᱚᱫ ᱨᱮᱱ, ᱟᱡ ᱨᱮᱱ ᱥᱚᱝᱥᱚᱫ ᱥᱮ MP ᱠᱚ, ᱱᱩᱠᱩ ᱟᱡ ᱨᱮᱱ MP ᱠᱚ ᱞᱳᱠᱥᱚᱵᱷᱟ ᱨᱮ ᱟᱣᱟᱡᱽ ᱠᱚ ᱨᱟᱠᱟᱵ ᱢᱟ ᱥᱟᱨᱱᱟ ᱫᱷᱚᱨᱚᱢ ᱞᱟᱹᱜᱤᱫ᱾ ᱮᱸᱰᱮᱠᱷᱟᱱ ᱱᱩᱭ ᱜᱚᱢᱠᱮ ᱪᱮᱛᱟᱱ, ᱨᱟᱦᱩᱞ ᱜᱟᱱᱫᱷᱤ ᱪᱮᱛᱟᱱ ᱟᱹᱫᱤᱵᱟᱹᱥᱤ ᱠᱚ ᱢᱤᱫ ᱞᱮᱠᱟ ᱟᱞᱮ ᱞᱮ ᱯᱩᱨᱟᱹ ᱞᱮ ᱯᱟᱹᱛᱭᱟᱹᱣ ᱫᱟᱲᱮᱭᱟᱜᱼᱟ, ᱵᱟᱝᱢᱟ ᱱᱤᱛ ᱥᱟᱨᱱᱟ ᱫᱷᱚᱨᱚᱢ ᱠᱳᱰ ᱧᱟᱢ ᱞᱟᱹᱜᱤᱫ ᱨᱟᱦᱩᱞ ᱜᱟᱱᱫᱷᱤ ᱥᱟᱪᱪᱟᱭ ᱞᱟᱹᱲᱦᱟᱹᱭ ᱠᱟᱱᱟᱭ᱾ ᱵᱟᱝᱠᱷᱟᱱ ᱟᱞᱮ ᱯᱟᱥᱴᱟ ᱥᱮᱫ ᱠᱷᱚᱱᱟᱜ, ᱟᱹᱫᱤᱵᱟᱹᱥᱤ ᱯᱟᱥᱴᱟ ᱥᱮᱫ ᱠᱷᱚᱱᱟᱜ ᱢᱤᱫ ᱞᱮᱠᱟ ᱫᱚ ᱮᱲᱮ ᱠᱟᱹᱢᱤ ᱥᱮ ᱮᱲᱮ ᱟᱣᱟᱡᱽ ᱜᱮ ᱦᱩᱭ ᱫᱟᱲᱮᱭᱟᱜᱼᱟ᱾ ᱪᱮᱫᱟᱜ ᱥᱮ ᱟᱭᱢᱟ ᱟᱨᱚ ᱟᱹᱰᱤᱜᱟᱱ ᱱᱮᱛᱟ ᱢᱚᱱᱛᱨᱤ ᱥᱮ ᱥᱚᱨᱠᱟᱨ ᱦᱚᱸ ᱟᱹᱫᱤᱵᱟᱹᱥᱤ ᱞᱟᱹᱜᱤᱫ ᱟᱹᱰᱤ ᱠᱤᱪᱷᱩ ᱥᱟᱢᱟᱝ ᱞᱮᱫᱼᱟ ᱠᱚ, ᱢᱮᱱᱠᱷᱟᱱ ᱵᱟᱥᱛᱚᱵ ᱨᱮᱫᱚ ᱚᱠᱟ ᱦᱚᱸ ᱵᱟᱭ ᱯᱩᱨᱱᱚ ᱟᱠᱟᱱᱟ᱾ ᱛᱚ ᱱᱚᱣᱟ ᱛᱟᱞᱟᱨᱮ ᱱᱩᱭ ᱦᱳ ᱥᱟᱱᱛᱟᱞᱤ ᱱᱤᱭᱩᱡᱽ ᱨᱚᱢᱮᱥ ᱥᱚᱨᱮᱱ ᱡᱟᱦᱟᱸ ᱠᱟᱛᱷᱟᱭ ᱞᱟᱹᱭ ᱦᱚᱪᱚ ᱠᱮᱜᱼᱟ ᱡᱮ ᱵᱟᱝᱢᱟ ᱱᱤᱛᱚᱜ ᱠᱚᱝᱜᱨᱮᱥ ᱱᱮᱛᱟ ᱨᱟᱦᱩᱞ ᱜᱟᱱᱫᱷᱤ ᱥᱟᱨᱱᱟ ᱫᱷᱚᱨᱚᱢ ᱠᱳᱰ ᱞᱟᱹᱜᱤᱫ ᱟᱣᱟᱡᱽ ᱨᱟᱠᱟᱵ ᱠᱮᱜᱼᱟᱭ, ᱢᱮᱱᱠᱷᱟᱱ ᱵᱤᱡᱮᱯᱤ ᱨᱮᱱ ᱡᱟᱦᱟᱸᱭ ᱢᱮᱱᱟᱜ ᱠᱚᱣᱟ ᱮᱢᱮᱞᱮ, ᱮᱢᱯᱤ, ᱩᱲᱤᱥᱥᱟ ᱨᱮ ᱢᱮᱱᱟᱜ ᱠᱚᱣᱟ ᱟᱹᱰᱤᱜᱟᱱ, ᱡᱷᱟᱲᱠᱷᱚᱸᱰ ᱨᱮ ᱢᱮᱱᱟᱜ ᱠᱚᱣᱟ, ᱵᱟᱝᱜᱟᱞ ᱨᱮᱦᱚᱸ ᱢᱮᱱᱟᱜ ᱠᱚᱣᱟ, ᱟᱹᱰᱤᱜᱟᱱ ᱮᱢᱮᱞᱮ, ᱮᱢᱯᱤ, ᱢᱚᱱᱛᱨᱤ ᱛᱚ ᱯᱚᱫᱽ ᱨᱮᱦᱚᱸ ᱢᱮᱱᱟᱜ ᱠᱚᱣᱟ᱾ ᱢᱮᱱᱠᱷᱟᱱ ᱱᱩᱠᱩ ᱪᱮᱫᱟᱜ ᱛᱮᱦᱮᱧ ᱥᱟᱨᱱᱟ ᱫᱷᱚᱨᱚᱢ ᱞᱟᱹᱜᱤᱫ ᱟᱣᱟᱡᱽ ᱵᱟᱠᱚ ᱨᱟᱠᱟᱵ ᱞᱮᱜᱼᱟ? ᱟᱨ ᱛᱮᱦᱮᱧ ᱱᱚᱝᱠᱟᱱ ᱪᱷᱟᱹᱛᱤᱠ ᱡᱟᱹᱛᱤ ᱡᱚᱠᱷᱚᱱ ᱟᱣᱟᱡᱽ ᱨᱟᱠᱟᱵ ᱠᱮᱜᱼᱟᱭ, ᱮᱸᱰᱮᱠᱷᱟᱱ ᱥᱟᱞᱠᱷᱟᱱ ᱢᱩᱨᱢᱩ ᱪᱮᱫᱟᱜ ᱱᱩᱭ ᱨᱟᱦᱩᱞ ᱜᱟᱱᱫᱷᱤ ᱪᱮᱛᱟᱱ ᱱᱚᱝᱠᱟᱱ ᱠᱟᱛᱷᱟᱭ ᱨᱚᱲ ᱦᱚᱪᱚᱭᱮᱜᱼᱟ, ᱡᱟᱦᱟᱸ ᱫᱚ ᱯᱟᱨᱞᱟᱢᱮᱱᱴ ᱨᱮ ᱟᱢ ᱨᱮᱱ ᱮᱢᱯᱤ ᱡᱩᱫᱤ ᱟᱣᱟᱡᱽ ᱵᱟᱠᱚ ᱨᱟᱠᱟᱵᱟ, ᱥᱮ ᱟᱢᱟᱜ ᱠᱚᱝᱜᱨᱮᱥ ᱯᱟᱨᱴᱤ ᱠᱷᱚᱱᱟᱜ ᱟᱣᱟᱡᱽ ᱵᱟᱝ ᱨᱟᱠᱟᱵᱟ ᱞᱳᱠᱥᱚᱵᱷᱟ ᱨᱮ, ᱮᱸᱰᱮᱠᱷᱟᱱ ᱟᱹᱫᱤᱵᱟᱹᱥᱤ ᱫᱚ ᱵᱟᱝᱞᱮ ᱯᱟᱹᱛᱭᱟᱹᱜᱼᱟ ᱯᱩᱨᱟᱹᱯᱩᱨᱤ᱾ ᱛᱚ ᱚᱱᱟ ᱦᱤᱥᱟᱹᱵ ᱛᱮ ᱱᱩᱭ ᱥᱟᱞᱠᱷᱟᱱ ᱢᱩᱨᱢᱩ ᱪᱮᱛᱟᱱ ᱱᱚᱝᱠᱟᱭ ᱨᱚᱲ ᱠᱮᱜᱼᱟ ᱡᱮ ᱛᱤᱦᱤᱧ ᱥᱟᱞᱠᱷᱟᱱ ᱢᱩᱨᱢᱩ ᱫᱚ ᱟᱨᱮᱥ ᱠᱚᱨᱮᱱ ᱫᱟᱞᱟᱞ ᱠᱟᱱᱟᱭ, ᱡᱟᱦᱟᱸ ᱫᱚ ᱨᱟᱢ ᱢᱚᱱᱫᱤᱨ ᱧᱩᱛᱩᱢ ᱛᱮ ᱯᱩᱨᱟᱹ ᱵᱷᱟᱨᱚᱛ ᱫᱤᱥᱚᱢ ᱨᱮᱱ ᱟᱹᱫᱤᱵᱟᱹᱥᱤ ᱠᱚ ᱚᱸᱰᱮ ᱠᱚ ᱤᱫᱤ ᱨᱮᱱᱟᱜ ᱠᱩᱨᱩᱢᱩᱴᱩ ᱤᱪᱪᱷᱟᱹ ᱞᱮᱜᱼᱟ ᱠᱚ᱾ ᱥᱮ ᱛᱤᱦᱤᱧ ᱱᱩᱠᱩ ᱵᱤᱡᱮᱯᱤ, ᱵᱷᱟᱨᱚᱛᱤᱭᱚ ᱡᱚᱱᱚᱛᱟ ᱯᱟᱨᱴᱤ ᱥᱟᱨᱱᱟ ᱫᱷᱚᱨᱚᱢ ᱟᱞᱚ ᱠᱚ ᱧᱟᱢ ᱢᱟ, ᱢᱤᱫ ᱞᱮᱠᱟ ᱫᱚ ᱩᱱᱠᱩ ᱟᱹᱫᱤᱵᱟᱹᱥᱤ ᱠᱚ ᱦᱤᱱᱫᱩᱛᱛᱚᱠᱚᱨᱚᱱ ᱦᱩᱭᱩᱜᱼᱟ, ᱡᱟᱦᱟᱸ ᱫᱚ ᱵᱟᱵᱩᱞᱟᱞ ᱢᱟᱨᱟᱱᱰᱤ ᱞᱟᱹᱭᱟᱭ, ᱡᱟᱱᱟᱢ ᱠᱷᱚᱱ ᱜᱮ ᱟᱹᱫᱤᱵᱟᱹᱥᱤ ᱫᱚ ᱦᱤᱱᱫᱩ ᱠᱟᱱᱟ ᱠᱚ᱾ ᱛᱚ ᱱᱚᱣᱟ ᱦᱤᱥᱟᱹᱵ ᱛᱮ ᱩᱱᱤᱭᱟᱜ ᱠᱟᱛᱷᱟ ᱨᱮ ᱡᱟᱦᱟᱸ ᱟᱹᱭᱠᱟᱹᱣᱚᱜ ᱠᱟᱱᱟ ᱡᱮ ᱥᱟᱞᱠᱷᱟᱱ ᱢᱩᱨᱢᱩ ᱜᱚᱢᱠᱮ ᱦᱚᱸ ᱟᱨᱮᱥ ᱨᱮᱱ ᱫᱟᱞᱟᱞ ᱥᱮ ᱵᱷᱟᱨᱚᱛᱤᱭᱚ ᱡᱚᱱᱚᱛᱟ ᱯᱟᱨᱴᱤ ᱨᱮᱱ ᱫᱟᱞᱟᱞ ᱠᱟᱱᱟᱭ, ᱱᱚᱝᱠᱟᱱ ᱠᱟᱛᱷᱟ ᱟᱡ ᱩᱡᱽᱡᱚ ᱫᱚᱦᱚ ᱠᱟᱛᱮᱫ ᱤᱱᱰᱟᱭᱨᱮᱠᱴ ᱵᱷᱟᱵᱽ ᱱᱩᱭ ᱜᱚᱢᱠᱮ ᱪᱮᱛᱟᱱ ᱨᱮ ᱠᱚᱴᱟᱠ ᱠᱮᱜᱼᱟᱭ᱾ ᱢᱮᱱᱠᱷᱟᱱ ᱥᱟᱹᱨᱤᱭᱟᱜ ᱟᱵᱚ ᱛᱟᱞᱟᱨᱮ ᱵᱤᱪᱟᱹᱨ ᱦᱩᱭᱩᱜ ᱫᱚᱨᱠᱟᱨ ᱠᱟᱱᱟ᱾ ᱛᱤᱦᱤᱧ ᱥᱟᱞᱠᱷᱟᱱ ᱢᱩᱨᱢᱩ ᱵᱮᱜᱚᱨ ᱛᱤᱦᱤᱧ ᱟᱹᱫᱤᱵᱟᱹᱥᱤ ᱠᱚᱣᱟᱜ ᱥᱟᱨᱱᱟ ᱫᱷᱚᱨᱚᱢ ᱠᱳᱰ ᱞᱟᱹᱜᱤᱫ ᱵᱷᱟᱨᱚᱛ ᱫᱤᱥᱚᱢ ᱨᱮ ᱚᱠᱚᱭ ᱥᱚᱝᱜᱚᱴᱷᱚᱱ ᱦᱚᱸ, ᱚᱠᱚᱭ ᱨᱟᱡᱽᱱᱳᱭᱛᱤᱠ ᱱᱮᱛᱟ ᱦᱚᱸ, ᱥᱮ ᱚᱠᱚᱭ ᱮᱢᱮᱞᱮ, ᱮᱢᱯᱤ ᱦᱚᱸ ᱛᱤᱦᱤᱧ ᱦᱟᱹᱵᱤᱡ ᱟᱣᱟᱡᱽ ᱵᱟᱠᱚ ᱨᱟᱠᱟᱵ ᱟᱠᱟᱫᱟ ᱥᱮ ᱵᱟᱠᱚ ᱞᱟᱹᱲᱦᱟᱹᱭ ᱠᱟᱱᱟ᱾ ᱛᱤᱦᱤᱧ ᱟᱵᱚ ᱢᱮᱫ ᱛᱟᱦᱮᱱ ᱛᱩᱞᱩᱡ ᱵᱚᱱ ᱧᱮᱞ ᱫᱟᱲᱮᱭᱟᱜ ᱠᱟᱱ ᱜᱮᱭᱟ᱾ ᱦᱟᱞᱮ ᱯᱟᱨᱚᱢᱮᱱᱟ ᱥᱟᱨᱱᱟ ᱫᱷᱚᱨᱚᱢ ᱠᱳᱰ ᱞᱟᱹᱜᱤᱫ 30 ᱰᱤᱥᱮᱢᱵᱚᱨ ᱵᱷᱟᱨᱚᱛ ᱵᱚᱱᱫᱷ ᱰᱟᱠᱨᱟᱣ ᱠᱮᱜᱼᱟᱭ, ᱥᱮ ᱵᱷᱟᱨᱚᱛ ᱵᱚᱱᱫᱷ ᱠᱚᱨᱟᱣ ᱠᱟᱛᱮ ᱫᱮᱠᱷᱟᱣ ᱠᱮᱜᱼᱟᱭ ᱥᱟᱨᱱᱟ ᱫᱷᱚᱨᱚᱢ ᱧᱟᱢ ᱞᱟᱹᱜᱤᱫ᱾ ᱮᱸᱰᱮᱠᱷᱟᱱ ᱚᱠᱚᱭ ᱥᱚᱝᱜᱚᱴᱷᱚᱱ ᱢᱮᱱᱟᱭᱟ, ᱚᱠᱚᱭ ᱱᱮᱛᱟ ᱦᱮᱱᱟᱭᱟ, ᱚᱠᱚᱭ ᱨᱟᱡᱽᱱᱳᱭᱛᱤᱠ ᱫᱚᱞ ᱢᱮᱱᱟᱜ ᱠᱚᱣᱟ, ᱱᱤᱛ ᱥᱟᱨᱱᱟ ᱫᱷᱚᱨᱚᱢ ᱞᱟᱹᱜᱤᱫ ᱠᱚ ᱞᱟᱹᱲᱦᱟᱹᱭ ᱟᱠᱟᱫᱼᱟ, ᱞᱟᱹᱲᱦᱟᱹᱭ ᱠᱟᱱᱟ ᱠᱚ? ᱛᱚ ᱛᱤᱦᱤᱧ ᱚᱠᱟ ᱞᱮᱠᱟᱨᱮ ᱛᱤᱦᱤᱧ ᱥᱟᱞᱠᱷᱟᱱ ᱢᱩᱨᱢᱩ ᱜᱚᱢᱠᱮ ᱟᱨᱮᱥ ᱨᱮᱱ ᱫᱟᱞᱟᱞ ᱵᱚᱱ ᱢᱮᱛᱟᱭᱟ, ᱵᱷᱟᱨᱚᱛᱤᱭᱚ ᱡᱚᱱᱚᱛᱟ ᱯᱟᱨᱴᱤ ᱨᱮᱱ ᱫᱟᱞᱟᱞ ᱵᱚᱱ ᱢᱮᱛᱟᱭᱟ, ᱥᱮ ᱦᱤᱱᱫᱩ ᱠᱚᱨᱮᱱ ᱫᱟᱞᱟᱞ ᱵᱚᱱ ᱢᱮᱛᱟᱭᱟ? ᱱᱚᱣᱟ ᱫᱚ ᱟᱹᱰᱤ ᱱᱤᱱᱫᱟᱹᱡᱚᱱᱚᱠ ᱵᱤᱪᱟᱹᱨ ᱥᱳᱥᱟᱞ ᱢᱤᱰᱤᱭᱟ ᱛᱟᱞᱟ ᱨᱮᱵᱚᱱ ᱥᱟᱵ ᱨᱟᱠᱟᱵᱮᱜᱼᱟ᱾ ᱪᱮᱫᱟᱜ ᱥᱮ ᱛᱤᱦᱤᱧ ᱥᱟᱞᱠᱷᱟᱱ ᱢᱩᱨᱢᱩ ᱵᱮᱜᱚᱨ ᱟᱹᱫᱤᱵᱟᱹᱥᱤᱭᱟᱜ ᱡᱟᱦᱟᱸ ᱚᱥᱛᱤᱛᱛᱚ ᱧᱟᱢ ᱨᱮᱱᱟᱜ ᱥᱮ ᱞᱟᱹᱲᱦᱟᱹᱭ ᱠᱟᱱᱟᱭ, ᱱᱚᱣᱟ ᱟᱡ ᱟᱞᱚᱭ ᱥᱟᱵ ᱥᱟᱢᱴᱟᱣ ᱫᱟᱲᱮᱭᱟᱠᱚ ᱢᱟ ᱟᱹᱫᱤᱵᱟᱹᱥᱤ ᱠᱚ, ᱟᱨ ᱚᱱᱟ ᱠᱚ ᱟᱹᱫᱤᱵᱟᱹᱥᱤ ᱠᱚ ᱡᱮᱢᱚᱱ ᱚᱫᱷᱤᱠᱟᱨ ᱟᱞᱚ ᱠᱚ ᱧᱟᱢ ᱢᱟ, ᱱᱚᱝᱠᱟᱱᱟᱜ ᱢᱤᱫ ᱞᱮᱠᱟ ᱫᱚ ᱡᱟᱹᱱᱩᱢ ᱡᱷᱟᱹᱱᱴᱤ ᱞᱮᱠᱟ ᱥᱳᱥᱟᱞ ᱢᱤᱰᱤᱭᱟ ᱛᱟᱞᱟᱨᱮ ᱥᱳᱥᱟᱞ ᱱᱤᱭᱩᱡᱟᱨ ᱠᱚ ᱱᱚᱝᱠᱟ ᱥᱟᱞᱠᱷᱟᱱ ᱢᱩᱨᱢᱩᱣᱟᱜ ᱛᱟᱲᱟᱢ ᱰᱟᱦᱟᱨ ᱨᱮ ᱡᱟᱹᱱᱩᱢ ᱡᱷᱟᱹᱱᱴᱤ ᱞᱮᱠᱟ ᱠᱚ ᱨᱟᱢᱯᱷᱟᱜ ᱠᱟᱱᱟ, ᱡᱟᱦᱟᱸ ᱫᱚ ᱟᱹᱫᱤᱵᱟᱹᱥᱤᱭᱟᱜ ᱯᱩᱨᱟᱹᱯᱩᱨᱤ ᱦᱟᱹᱱ ᱦᱮᱱᱟᱜ ᱛᱟᱵᱚᱱᱟ᱾ ᱛᱚ ᱱᱩᱭ ᱨᱚᱢᱮᱥ ᱠᱤᱥᱠᱩ ᱜᱚᱢᱠᱮ ᱡᱟᱦᱟᱸ ᱞᱮᱠᱟ ᱱᱩᱭ ᱡᱷᱟᱲᱠᱷᱚᱸᱰ ᱡᱮᱮᱢ ᱦᱮᱢᱚᱱᱛᱚ ᱥᱚᱨᱮᱱ ᱱᱤᱛ ᱢᱟ ᱯᱩᱨᱟᱹᱯᱩᱨᱤ ᱮᱨᱮᱥᱴ ᱩᱛᱟᱹᱨ ᱟᱠᱟᱱᱟ, ᱡᱮᱞ ᱟᱠᱟᱱᱟᱭ, ᱢᱮᱱᱠᱷᱟᱱ ᱱᱩᱭ ᱪᱮᱛᱟᱱ ᱨᱮ ᱱᱤᱛ ᱦᱟᱹᱵᱤᱡ ᱱᱚᱝᱠᱟᱱᱟᱜ ᱵᱤᱪᱟᱹᱨ ᱥᱮ ᱵᱷᱤᱰᱤᱭᱳ ᱯᱷᱩᱴᱮᱡᱽ ᱵᱟᱝ ᱥᱟᱢᱟᱝ ᱞᱮᱱᱟ ᱡᱮ ᱟᱹᱫᱤᱵᱟᱹᱥᱤ ᱥᱤᱮᱢ ᱦᱩᱭ ᱠᱟᱛᱮᱫ, ᱟᱹᱫᱤᱵᱟᱹᱥᱤ ᱨᱟᱡᱽ ᱨᱮ ᱫᱩᱲᱩᱵ ᱠᱟᱛᱮᱫ ᱟᱹᱫᱤᱵᱟᱹᱥᱤᱭᱟᱜ ᱚᱫᱷᱤᱠᱟᱨ ᱠᱟᱛᱷᱟ ᱵᱟᱭ ᱨᱚᱲ ᱞᱮᱫᱼᱟ᱾ ᱛᱮᱦᱮᱧ ᱟᱹᱫᱤᱵᱟᱹᱥᱤ ᱚᱵᱽᱞᱤᱠ ᱥᱟᱨᱱᱟ ᱫᱷᱚᱨᱚᱢ ᱵᱤᱞ ᱯᱟᱥ ᱠᱟᱛᱮᱫ ᱵᱤᱱᱟᱹ ᱨᱟᱡᱽᱯᱟᱞ ᱥᱤᱜᱽᱱᱮᱪᱟᱨ ᱛᱮ ᱠᱮᱱᱫᱨᱚᱭ ᱵᱷᱮᱡᱟ ᱠᱟᱜᱼᱟ᱾ ᱱᱚᱣᱟ ᱫᱚ ᱟᱹᱰᱤ ᱚᱡᱩᱠᱛᱤᱯᱩᱨᱱᱚ ᱡᱤᱱᱤᱥ ᱠᱟᱱᱟ ᱥᱮ ᱜᱷᱚᱴᱚᱱᱟ ᱠᱟᱱᱟ, ᱡᱟᱦᱟᱸ ᱫᱚ ᱟᱵᱚ ᱵᱚᱱ ᱵᱟᱰᱟᱭᱟ ᱢᱤᱫᱴᱟᱝ ᱥᱠᱩᱞ ᱨᱮ ᱡᱩᱫᱤ ᱱᱳᱴᱤᱥ ᱡᱟᱹᱨᱤᱜᱼᱟ, ᱮᱸᱰᱮᱠᱷᱟᱱ ᱦᱮᱰ ᱢᱟᱥᱴᱟᱨ, ᱦᱮᱰ ᱴᱤᱪᱟᱨ ᱵᱟᱭ ᱥᱤᱜᱽᱱᱮᱪᱟᱨᱟᱜ ᱠᱷᱟᱡ ᱚᱱᱟ ᱱᱳᱴᱤᱥ ᱚᱠᱟ ᱞᱮᱠᱟᱨᱮ ᱜᱨᱟᱡᱚᱱᱤᱭᱚᱜᱼᱟ? ᱛᱚ ᱟᱵᱚ ᱱᱚᱣᱟ ᱨᱮ ᱵᱤᱪᱟᱹᱨ ᱦᱩᱭᱩᱜ ᱫᱚᱨᱠᱟᱨ ᱠᱟᱱᱟ᱾ ᱛᱚ ᱛᱮᱦᱮᱧ ᱡᱟᱦᱟᱸᱭ ᱨᱟᱡᱽᱯᱟᱞᱟᱜ ᱥᱤᱜᱽᱱᱮᱪᱟᱨ ᱦᱩᱭᱩᱜ ᱫᱚᱨᱠᱟᱨ ᱛᱟᱦᱮᱸ ᱠᱟᱱᱟ, ᱵᱤᱱᱟᱹ ᱨᱟᱡᱽᱯᱟᱞ ᱥᱤᱜᱽᱱᱮᱪᱟᱨ ᱠᱟᱛᱮ ᱵᱷᱮᱡᱟ ᱠᱟᱜᱼᱟᱭ, ᱡᱟᱦᱟᱸ ᱫᱚ ᱟᱡ ᱱᱚᱣᱟ ᱯᱩᱨᱟᱹᱭ ᱪᱟᱹᱭ ᱞᱮᱜᱼᱟ ᱡᱮ ᱟᱹᱫᱤᱵᱟᱹᱥᱤ ᱚᱵᱽᱞᱤᱠ ᱥᱟᱨᱱᱟ ᱫᱷᱚᱨᱚᱢ ᱫᱚ ᱡᱟᱦᱟᱸᱧ ᱵᱷᱮᱡᱟᱭᱮᱜᱼᱟ, ᱱᱚᱣᱟ ᱨᱮᱱᱟᱜ ᱡᱟᱦᱟᱸ ᱡᱳᱥ ᱠᱟᱱᱟ ᱥᱟᱨᱱᱟ ᱫᱷᱚᱨᱚᱢ ᱠᱳᱰ ᱧᱟᱢ ᱨᱮᱱᱟᱜ, ᱚᱱᱟ ᱡᱳᱥ ᱫᱚ ᱡᱮᱢᱚᱱ ᱟᱞᱚ ᱯᱩᱨᱱᱚᱜ ᱢᱟ, ᱟᱨ ᱚᱱᱟ ᱦᱤᱥᱟᱹᱵ ᱛᱮ ᱚᱱᱠᱟ ᱞᱮᱠᱟᱭ ᱵᱷᱮᱡᱟ ᱠᱟᱜᱼᱟ᱾ ᱛᱚ ᱱᱚᱣᱟᱛᱮ ᱟᱵᱚ ᱯᱩᱥᱴᱟᱹᱣᱚᱜ ᱠᱟᱱᱟ ᱛᱮᱦᱮᱧ ᱟᱹᱫᱤᱵᱟᱹᱥᱤ ᱫᱤᱥᱚᱢ ᱨᱮ ᱟᱹᱫᱤᱵᱟᱹᱥᱤ ᱢᱩᱠᱠᱷᱚᱢᱚᱱᱛᱨᱤ ᱦᱩᱭ ᱠᱟᱛᱮᱫ ᱟᱹᱫᱤᱵᱟᱹᱥᱤᱭᱟᱜ ᱚᱫᱷᱤᱠᱟᱨ ᱱᱮᱭᱟᱭ ᱧᱟᱢ ᱞᱟᱹᱜᱤᱫ ᱪᱮᱫ ᱦᱚᱸ ᱵᱟᱭ ᱠᱟᱹᱢᱤ ᱞᱮᱜᱼᱟ᱾ ᱢᱮᱱᱠᱷᱟᱱ ᱱᱩᱠᱩ ᱥᱳᱥᱟᱞ ᱱᱤᱭᱩᱡᱟᱨ ᱠᱚ, ᱮᱝᱠᱟᱨ ᱠᱚ, ᱟᱵᱚ ᱱᱩᱠᱩ ᱱᱩᱭ ᱥᱤᱮᱢ ᱦᱮᱢᱚᱱᱛᱚ ᱥᱚᱨᱮᱱ ᱪᱮᱛᱟᱱ ᱨᱮᱜᱮ ᱟᱹᱰᱤ ᱛᱮᱫ ᱫᱟᱭᱟ ᱫᱩᱞᱟᱹᱲ ᱥᱮ ᱟᱹᱰᱤ ᱛᱮᱫ ᱠᱚ ᱥᱟᱯᱳᱨᱴᱮᱭᱟ᱾ ᱟᱹᱫᱤᱵᱟᱹᱥᱤ ᱜᱚᱜᱚᱡ ᱠᱟᱹᱢᱤ ᱠᱟᱱ ᱨᱮᱦᱚᱸᱭ ᱩᱱᱤ ᱦᱮᱢᱚᱱᱛᱚ ᱥᱚᱨᱮᱱ ᱜᱮᱠᱚ ᱥᱟᱯᱳᱨᱴᱮᱭᱟ᱾ ᱛᱚ ᱛᱤᱦᱤᱧ ᱟᱵᱚ ᱫᱤᱥᱚᱢ ᱦᱚᱲ ᱵᱤᱪᱟᱹᱨ ᱦᱩᱭᱩᱜ ᱫᱚᱨᱠᱟᱨ ᱠᱟᱱᱟ᱾ ᱛᱤᱦᱤᱧ ᱟᱹᱫᱤᱵᱟᱹᱥᱤ ᱥᱚᱢᱟᱡᱽ ᱞᱟᱹᱜᱤᱫ ᱚᱠᱚᱭᱮ ᱨᱚᱲᱮᱫᱼᱟᱭ, ᱚᱠᱚᱭᱮ ᱠᱟᱹᱢᱤᱭᱮᱫᱼᱟᱭ, ᱟᱨ ᱩᱱᱤᱜᱮ ᱟᱵᱚ ᱜᱚᱲᱚᱣᱟᱭ ᱦᱩᱭᱩᱜ ᱫᱚᱨᱠᱟᱨ ᱠᱟᱱᱟ᱾ ᱛᱤᱦᱤᱧ ᱦᱤᱥᱟᱹ ᱥᱩᱭᱟᱹ ᱠᱟᱛᱮᱫ ᱟᱵᱚ ᱥᱚᱢᱟᱡᱽ ᱫᱚ ᱟᱞᱚᱵᱚᱱ ᱞᱮᱵᱮᱫ ᱞᱚᱴᱚᱢ ᱠᱟᱜ ᱢᱟ, ᱟᱵᱚᱣᱟᱜ ᱥᱚᱢᱟᱡᱽ ᱫᱚ ᱟᱞᱚᱵᱚᱱ ᱜᱚᱡ ᱦᱚᱴᱚ ᱠᱟᱜ ᱢᱟ᱾ ᱛᱚ ᱱᱩᱭ ᱨᱟᱦᱩᱞ ᱜᱟᱱᱫᱷᱤ ᱪᱮᱛᱟᱱ ᱱᱤᱛ ᱥᱳᱥᱟᱞ ᱢᱤᱰᱤᱭᱟ ᱛᱟᱞᱟᱨᱮ ᱟᱹᱰᱤ ᱛᱮᱫ ᱡᱤᱱᱫᱟᱵᱟᱫ ᱮᱫᱟᱵᱚᱱ, ᱚᱱᱟ ᱫᱚ ᱱᱟᱯᱟᱭ ᱠᱟᱛᱷᱟ, ᱱᱟᱯᱟᱭ ᱡᱤᱱᱤᱥ᱾ ᱢᱮᱱᱠᱷᱟᱱ ᱨᱟᱦᱩᱞ ᱜᱟᱱᱫᱷᱤ ᱡᱤᱱᱫᱟᱵᱟᱫ ᱢᱟᱲᱟᱝ ᱨᱮᱦᱚᱸ ᱟᱵᱚ ᱨᱟᱦᱩᱞ ᱜᱟᱱᱫᱷᱤ ᱴᱷᱮᱡ ᱥᱮ ᱠᱚᱝᱜᱨᱮᱥ ᱯᱟᱨᱴᱤ ᱨᱮ ᱟᱵᱚ ᱟᱣᱟᱡᱽ ᱨᱟᱠᱟᱵ ᱦᱩᱭᱩᱜ ᱫᱚᱨᱠᱟᱨ ᱠᱟᱱᱟ᱾ ᱛᱮᱦᱮᱧ ᱥᱟᱹᱨᱤᱜᱮ ᱡᱩᱫᱤ ᱨᱟᱦᱩᱞ ᱜᱟᱱᱫᱷᱤ ᱠᱚᱝᱜᱨᱮᱥ ᱱᱮᱛᱟ, ᱟᱢ ᱟᱹᱫᱤᱵᱟᱹᱥᱤᱭᱟᱜ ᱥᱟᱨᱱᱟ ᱫᱷᱚᱨᱚᱢ ᱧᱟᱢ ᱞᱟᱹᱜᱤᱫ ᱮᱢ ᱟᱣᱟᱡᱽ ᱮᱢ ᱨᱟᱠᱟᱵ ᱮᱜᱼᱟ, ᱥᱮ ᱟᱹᱫᱤᱵᱟᱹᱥᱤᱭᱟᱜ ᱚᱫᱷᱤᱠᱟᱨ ᱥᱟᱨᱱᱟ ᱫᱷᱚᱨᱚᱢ ᱠᱳᱰ ᱠᱚ ᱧᱟᱢ ᱢᱟ, ᱱᱚᱣᱟ ᱞᱟᱹᱜᱤᱫ ᱟᱢᱟᱜ ᱥᱟᱪᱪᱷᱟᱭ ᱞᱟᱹᱲᱦᱟᱹᱭ ᱥᱟᱱᱟᱭᱮᱫ ᱢᱮᱭᱟ, ᱮᱸᱰᱮᱠᱷᱟᱱ ᱟᱢᱨᱮᱱ ᱮᱢᱯᱤ ᱠᱚ, ᱟᱢᱨᱮᱱ ᱥᱚᱝᱥᱚᱫ ᱞᱳᱠᱥᱚᱵᱷᱟ ᱨᱮ ᱥᱟᱨᱱᱟ ᱫᱷᱚᱨᱚᱢ ᱨᱮᱱᱟᱜ ᱟᱣᱟᱡᱽ ᱠᱚ ᱨᱟᱠᱟᱵ ᱢᱟ᱾ ᱡᱩᱫᱤ ᱟᱢᱨᱮᱱ ᱮᱢᱯᱤ ᱠᱚ ᱞᱳᱠᱥᱚᱵᱷᱟ ᱨᱮ ᱟᱣᱟᱡᱽ ᱠᱚ ᱨᱟᱠᱟᱵᱟ, ᱮᱸᱰᱮᱠᱷᱟᱱ ᱯᱩᱨᱟᱹ ᱟᱹᱫᱤᱵᱟᱹᱥᱤ ᱛᱚᱨᱚᱯ ᱠᱷᱚᱱᱟᱜ ᱟᱢ ᱯᱩᱨᱱᱚ ᱥᱚᱢᱚᱨᱛᱷᱚᱱ ᱛᱟᱦᱮᱱᱟ᱾ ᱱᱤᱛ ᱟᱵᱚ ᱵᱚᱱ ᱵᱟᱲᱟᱭᱮᱫ ᱜᱮᱭᱟ, ᱯᱟᱹᱨᱥᱤ ᱡᱤᱛᱠᱟᱹᱨᱤᱭᱟᱹ ᱫᱤᱥᱚᱢ ᱜᱚᱢᱠᱮ ᱥᱟᱨᱱᱟ ᱫᱷᱚᱨᱚᱢ ᱠᱳᱰ ᱡᱤᱛᱠᱟᱹᱨ ᱞᱟᱹᱜᱤᱫ ᱟᱹᱰᱤ ᱢᱟᱨᱟᱝ ᱠᱟᱛᱷᱟᱭ ᱥᱟᱢᱟᱝ ᱠᱟᱫᱼᱟ ᱨᱟᱡᱽᱱᱳᱭᱛᱤᱠ ᱛᱟᱞᱟᱨᱮ ᱥᱮ ᱟᱵᱚ ᱟᱹᱫᱤᱵᱟᱹᱥᱤ ᱥᱚᱢᱟᱡᱽ ᱛᱟᱞᱟᱨᱮ᱾ जो सरना कोड देगा, उसी को आदिवासी का वोट मिलेगा। ᱢᱮᱱᱫᱚ ᱡᱟᱦᱟᱸᱭ ᱯᱟᱨᱴᱤ ᱜᱮ ᱟᱹᱫᱤᱵᱟᱹᱥᱤᱭᱟᱜ ᱥᱟᱨᱱᱟ ᱫᱷᱚᱨᱚᱢ ᱠᱳᱰ ᱮ ᱮᱢᱚᱜᱼᱟᱭ, ᱩᱱᱤᱜᱮ ᱟᱹᱫᱤᱵᱟᱹᱥᱤᱭᱟᱜ ᱵᱷᱳᱴ ᱮ ᱧᱟᱢᱟᱭ᱾ ᱛᱚ ᱱᱩᱱ ᱢᱟᱨᱟᱝ ᱟᱣᱟᱡᱽ ᱡᱚᱛᱚ ᱟᱹᱫᱤᱵᱟᱹᱥᱤ ᱠᱷᱚᱱᱟᱜ ᱦᱟᱨᱮᱠ ᱟᱛᱳ ᱨᱮ ᱦᱟᱨᱮᱠ ᱵᱮᱠᱛᱤ ᱴᱷᱮᱱ ᱱᱚᱣᱟ ᱠᱟᱛᱷᱟ, ᱱᱚᱣᱟ ᱟᱣᱟᱡᱽ ᱡᱩᱫᱤ ᱵᱚᱱ ᱨᱟᱠᱟᱵᱟ, ᱱᱤᱦᱟᱹᱛ ᱟᱵᱚ 2024 ᱤᱞᱮᱠᱥᱚᱱ ᱢᱟᱲᱟᱝ ᱜᱮ ᱟᱵᱚ ᱥᱟᱨᱱᱟ ᱫᱷᱚᱨᱚᱢ ᱠᱳᱰ ᱵᱚᱱ ᱧᱟᱢᱟ ᱥᱮ ᱥᱟᱨᱱᱟ ᱫᱷᱚᱨᱚᱢ ᱵᱚᱱ ᱡᱤᱛᱠᱟᱹᱨ ᱫᱟᱲᱮᱭᱟᱜᱼᱟ᱾ ᱠᱟᱨᱚᱱ ᱱᱤᱛᱟᱜ ᱥᱤᱪᱩᱭᱮᱥᱚᱱ ᱨᱮ ᱨᱟᱡᱽᱱᱳᱭᱛᱤᱠ ᱠᱚᱴᱷᱮᱱ ᱫᱚ, ᱨᱟᱡᱽᱱᱳᱭᱛᱤᱠ ᱱᱮᱛᱟ ᱢᱚᱱᱛᱨᱤ ᱠᱚᱴᱷᱮᱱ ᱫᱚ ᱟᱹᱰᱤ ᱢᱟᱨᱟᱝ ᱤᱢᱯᱚᱨᱴᱮᱱᱴ ᱡᱤᱱᱤᱥ ᱠᱟᱱᱟ ᱵᱷᱳᱴ ᱫᱚ᱾ ᱠᱟᱨᱚᱱ ᱵᱷᱳᱴ ᱛᱮᱜᱮ ᱮᱢᱮᱞᱮ ᱮᱢᱯᱤ ᱠᱚ ᱵᱮᱱᱟᱜᱼᱟ ᱟᱨ ᱱᱩᱠᱩ ᱮᱢᱮᱞᱮ ᱮᱢᱯᱤ ᱜᱮ ᱥᱚᱨᱠᱟᱨ ᱠᱚ ᱵᱮᱱᱟᱜᱼᱟ᱾ ᱛᱚ ᱛᱤᱦᱤᱧ ᱡᱩᱫᱤ ᱟᱵᱚᱣᱟᱜ ᱵᱷᱳᱴ ᱧᱟᱢ ᱥᱟᱱᱟ ᱠᱚᱣᱟ ᱡᱟᱦᱟᱸᱭ ᱯᱟᱨᱴᱤ ᱜᱮ ᱵᱷᱟᱨᱚᱛ ᱫᱤᱥᱚᱢ ᱨᱮᱱ, ᱮᱸᱰᱮᱠᱷᱟᱱ ᱟᱵᱚᱣᱟᱜ ᱚᱫᱷᱤᱠᱟᱨ ᱥᱟᱨᱱᱟ ᱫᱷᱚᱨᱚᱢ ᱠᱳᱰ ᱠᱚ ᱮᱢᱟᱵᱚᱱ ᱢᱟ᱾ ᱮᱸᱰᱮᱠᱷᱟᱱ ᱟᱵᱚ ᱟᱹᱫᱤᱵᱟᱹᱥᱤ ᱩᱱᱤ ᱨᱟᱡᱽᱱᱳᱭᱛᱤᱠ ᱯᱟᱨᱴᱤ ᱥᱮ ᱩᱱᱤ ᱱᱮᱛᱟ ᱢᱚᱱᱛᱨᱤ ᱟᱵᱚ ᱵᱚᱱ ᱵᱷᱳᱴ ᱟᱭᱟ᱾ ᱱᱚᱣᱟ ᱡᱩᱫᱤ ᱦᱟᱨᱮᱠ ᱜᱟᱶ ᱥᱮ ᱦᱟᱨᱮᱠ ᱟᱹᱛᱩ ᱨᱮ ᱱᱚᱣᱟ ᱟᱣᱟᱡᱽ ᱵᱚᱱ ᱨᱟᱠᱟᱵᱟ, ᱱᱤᱦᱟᱹᱛ ᱛᱮᱦᱮᱧ ᱥᱟᱨᱱᱟ ᱫᱷᱚᱨᱚᱢ ᱢᱤᱫ ᱞᱮᱠᱟᱛᱮ ᱨᱟᱡᱽᱱᱤᱛᱤ ᱢᱩᱫᱽᱫᱟ ᱨᱮ ᱥᱟᱢᱟᱝ ᱮᱱᱟ᱾ ᱩᱥᱟᱹᱨᱟ ᱥᱟᱺᱦᱤᱡ ᱟᱵᱚᱣᱟᱜ ᱥᱟᱨᱱᱟ ᱫᱷᱚᱨᱚᱢ ᱡᱤᱛᱠᱟᱹᱨ ᱞᱟᱹᱜᱤᱫ, ᱥᱟᱨᱱᱟ ᱫᱷᱚᱨᱚᱢ ᱠᱳᱰ ᱮᱢ ᱞᱟᱹᱜᱤᱫ ᱥᱚᱨᱠᱟᱨ ᱠᱚ ᱵᱚᱲᱦᱮᱜᱼᱟ, ᱨᱟᱡᱽᱱᱳᱭᱛᱤᱠ ᱯᱟᱨᱴᱤ ᱨᱮᱱ ᱱᱮᱛᱟ ᱠᱚ ᱵᱚᱲᱦᱮᱜᱼᱟ᱾ ᱮᱸᱰᱮᱠᱷᱟᱱ ᱢᱟ ᱟᱵᱚ ᱟᱹᱰᱤ ᱡᱟᱹᱥᱛᱤ ᱵᱟᱝ ᱨᱟᱹᱥᱠᱟᱹ ᱠᱟᱛᱮᱫ ᱱᱤᱛ ᱠᱚᱝᱜᱨᱮᱥ ᱱᱮᱛᱟ ᱥᱮ ᱨᱟᱦᱩᱞ ᱜᱟᱱᱫᱷᱤ ᱪᱮᱛᱟᱱ ᱟᱣᱟᱡᱽ ᱵᱚᱱ ᱨᱟᱠᱟᱵ ᱢᱟ ᱡᱮ ᱛᱤᱦᱤᱧ ᱟᱢ ᱨᱮᱱ ᱮᱢᱯᱤ ᱠᱚ ᱞᱳᱠᱥᱚᱵᱷᱟ ᱨᱮ ᱥᱟᱨᱱᱟ ᱫᱷᱚᱨᱚᱢ ᱠᱳᱰ ᱞᱟᱹᱜᱤᱫ ᱟᱣᱟᱡᱽ ᱠᱚ ᱨᱟᱠᱟᱵ ᱢᱟ, ᱮᱸᱰᱮᱠᱷᱟᱱ ᱟᱞᱮ ᱯᱩᱨᱱᱚ ᱥᱚᱢᱚᱨᱛᱷᱚᱱ ᱞᱮ ᱮᱢ ᱫᱟᱲᱮᱭᱟᱢᱟ᱾ ᱟᱨ ᱟᱞᱮᱭᱟᱜ ᱟᱹᱫᱤᱵᱟᱹᱥᱤᱭᱟᱜ ᱥᱟᱨᱱᱟ ᱫᱷᱚᱨᱚᱢ ᱠᱳᱰ ᱡᱟᱦᱟᱸᱭ ᱯᱟᱨᱴᱤ, ᱡᱟᱦᱟᱸᱭ ᱥᱚᱨᱠᱟᱨᱮ ᱮᱢᱚᱜᱼᱟᱭ, ᱩᱱᱤᱜᱮ 2024 ᱨᱮ ᱩᱱᱤ ᱯᱟᱨᱴᱤ ᱜᱮ ᱟᱞᱮ ᱞᱮ ᱟᱹᱫᱤᱵᱟᱹᱥᱤ ᱛᱚᱨᱚᱯ ᱠᱷᱚᱱᱟᱜ ᱞᱮ ᱵᱷᱳᱴ ᱟᱭᱟ᱾ ᱛᱮᱦᱮᱧᱟᱜ ᱵᱤᱪᱟᱹᱨ ᱫᱚ ᱱᱤᱝᱠᱟᱹ ᱜᱮ ᱟᱯᱮ ᱛᱟᱞᱟᱨᱤᱧ ᱥᱟᱢᱟᱝ ᱠᱮᱜᱼᱟ᱾ ᱟᱯᱮ ᱦᱚᱸ ᱱᱚᱣᱟ ᱤᱫᱤ ᱠᱟᱛᱮᱫ ᱵᱤᱪᱟᱹᱨ ᱛᱟᱵᱚᱱ ᱯᱮ ᱟᱨ ᱵᱮᱥ ᱰᱟᱦᱟᱨ, ᱱᱟᱯᱟᱭ ᱰᱟᱦᱟᱨ ᱯᱟᱸᱡᱟ ᱠᱟᱛᱮᱫ ᱛᱤᱦᱤᱧ ᱩᱥᱟᱹᱨᱟ ᱥᱟᱺᱦᱤᱡ ᱟᱵᱚ 2024 ᱢᱟᱲᱟᱝ ᱜᱮ ᱥᱟᱨᱱᱟ ᱫᱷᱚᱨᱚᱢ ᱵᱚᱱ ᱡᱤᱛᱠᱟᱹᱨ ᱫᱟᱲᱮᱭᱟᱜ, ᱮᱸᱰᱮ ᱞᱟᱹᱜᱤᱫ ᱟᱯᱮ ᱥᱟᱱᱟᱢ ᱠᱚ ᱥᱟᱹᱛ ᱥᱟᱯᱲᱟᱣ ᱛᱟᱦᱮᱱ ᱯᱮ᱾ ᱢᱟ ᱮᱱᱠᱷᱟᱱ ᱵᱚᱭᱦᱟ ᱢᱤᱥᱤ ᱠᱚ ᱥᱟᱱᱟᱢ ᱫᱚᱦᱲᱟ ᱛᱮ ᱦᱩᱞ ᱡᱚᱦᱟᱨ᱾